ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱪᱟᱞᱟᱣᱮᱱ ᱤᱝᱨᱮᱡᱤ 15/1/23 ᱢᱟᱹᱦᱤᱛ ᱨᱚᱵᱤᱵᱟᱨ ᱦᱤᱞᱳᱜ ᱟᱹᱰᱤ ᱡᱟᱠ ᱡᱚᱢᱚᱠ ᱥᱟᱞᱟᱜ ᱞᱚᱭᱯᱩᱠᱩᱨ, ᱠᱮᱥᱚᱯᱩᱨ ᱟᱨ ᱥᱨᱤᱨᱟᱢᱯᱩᱨ ᱯᱮ ᱯᱟᱲᱟ ᱟᱛᱳ ᱛᱮ ᱯᱷᱩᱴᱵᱚᱞ ᱠᱷᱮᱞᱳᱰ ᱥᱟᱶᱛᱮ ᱮᱴᱟᱜ ᱮᱴᱟᱜ ᱠᱷᱮᱞᱳᱰ ᱠᱚ ᱟᱨ ᱥᱟᱶᱛᱮ ᱠᱷᱮᱞᱳᱰ ᱦᱮᱯᱨᱟᱣ ᱠᱚ, ᱮᱱᱮᱡ ᱥᱮᱨᱮᱧ ᱠᱚ ᱦᱩᱭ ᱥᱟᱹᱛ ᱮᱱᱟ᱾ ᱟᱨ ᱚᱱᱟ ᱨᱮᱱᱟᱜ ᱪᱤᱛᱟᱹᱨ ᱜᱮᱵᱚᱱ ᱧᱮᱞ ᱧᱟᱢᱟ᱾ ᱠᱚ ᱵᱤᱪᱷᱟᱹᱛᱮᱱ ᱵᱚᱭᱦᱟ ᱵᱚᱭᱦᱟ ᱥᱟᱹᱜᱟᱹᱭ ᱵᱟᱹᱱᱩᱜ, ᱟᱹᱛᱩ ᱦᱚᱲ ᱠᱚ ᱵᱤᱪᱷᱟᱹᱛᱮᱱ ᱢᱤᱫ ᱟᱹᱛᱩ ᱵᱟᱨ ᱢᱟᱹᱡᱷᱤ ᱥᱚᱢᱟᱡᱽ ᱛᱮᱭᱟᱨᱮ᱾ বিস্কুট দৌড়ে যেসব ছেলেরা অংশগ্রহণ করতে চাও, তোমরা মাঠে চলে যাও। ᱢᱤᱫᱴᱟᱝ ᱢᱟᱨᱟᱝ ᱢᱤᱫᱴᱟᱝ ᱥᱟᱠᱨᱟᱛ ᱨᱮᱱᱟᱝ ᱯᱚᱨᱚᱵᱽ ᱠᱚ ᱩᱪᱷᱟᱹᱱ ᱟᱠᱟᱫᱟ᱾ ᱛᱚ ᱛᱮᱦᱮᱧᱟᱝ ᱯᱚᱨᱚᱵᱽ ᱱᱚᱝᱠᱟ ᱜᱮᱠᱚ ᱢᱟᱱᱟᱣ ᱵᱟᱛᱟᱣ ᱟᱠᱟᱫᱟ ᱡᱮ ᱡᱟᱨ ᱡᱚᱱᱱᱮ ᱥᱟᱱᱛᱟᱲ ᱥᱚᱢᱟᱡᱽ ᱨᱮ ᱱᱩᱠᱩ ᱞᱚᱭᱯᱩᱠᱩᱨ ᱵᱟᱝ ᱠᱮᱥᱚᱵᱯᱩᱨ, ᱥᱨᱤᱨᱟᱢᱯᱩᱨ, ᱱᱩᱠᱩ ᱟᱹᱰᱤ ᱟᱭᱢᱟ ᱥᱟᱨᱦᱟᱣ ᱤᱧ ᱮᱢᱟ ᱠᱚ ᱠᱟᱱᱟ᱾ ᱱᱚᱝᱠᱟ ᱜᱮ ᱟᱨᱚ ᱦᱤᱡᱩᱜ ᱠᱟᱱ ᱫᱤᱱ ᱱᱚᱝᱠᱟ ᱜᱮ ᱠᱚ ᱠᱷᱮᱞᱳᱰ ᱢᱟ᱾ ᱛᱚ ᱱᱤᱛᱚᱝ ᱫᱚ ᱞᱟᱹᱭ ᱦᱚᱪᱚᱭᱮᱫᱟᱹᱧ ᱡᱮ ᱟᱜᱟᱢᱤ ᱵᱚᱪᱷᱚᱨ ᱦᱚᱸ ᱛᱟᱦᱮᱱᱟ ᱱᱚᱝᱠᱟ ᱜᱮ ᱠᱷᱮᱞᱳᱰ, ᱟᱨᱚ ᱟᱭᱢᱟ ᱱᱚᱣᱟ ᱠᱷᱚᱱᱟᱜ ᱦᱚᱸ ᱟᱨᱚ ᱟᱭᱢᱟ ᱜᱮ ᱠᱷᱮᱞᱳᱰ ᱛᱟᱦᱮᱱᱟ᱾ ᱛᱚ ᱥᱟᱱᱟᱢ ᱵᱚᱭᱦᱟ ᱵᱚᱦᱤᱱ ᱠᱚ ᱱᱚᱝᱠᱟ ᱜᱮᱯᱮ ᱦᱤᱡᱩᱜ ᱛᱟᱵᱚᱱᱟ ᱟᱨ ᱢᱤᱫ ᱴᱷᱮᱱ ᱛᱟᱦᱮᱸ ᱠᱟᱛᱮᱫ ᱵᱚᱱ ᱨᱟᱹᱥᱠᱟᱹᱭᱟ, ᱱᱚᱣᱟ ᱜᱮ ᱤᱧᱟᱹᱝ ᱟᱨᱫᱟᱥ᱾ ᱪᱮᱫᱟᱜ ᱱᱚ ᱟᱵᱚ ᱥᱟᱱᱛᱟᱲ ᱥᱚᱢᱟᱡᱽ ᱨᱮ ᱦᱚᱭ ᱞᱮᱠᱟᱱ ᱡᱤᱣᱤ ᱛᱟᱵᱚᱱ, ᱦᱟᱥᱟ ᱞᱮᱠᱟᱱ ᱦᱚᱲᱢᱚ ᱛᱟᱵᱚᱱ, ᱨᱟᱹᱥᱠᱟᱹ ᱪᱷᱟᱲᱟ ᱟᱵᱚᱣᱟᱜ ᱪᱮᱫ ᱦᱚᱸ ᱵᱟᱹᱱᱩᱜᱼᱟ᱾ ᱛᱮᱦᱮᱧ ᱟᱥᱚᱞᱮᱢ ᱫᱩᱲᱩᱵ ᱮᱱ ᱠᱷᱟᱱ ᱫᱚᱢ ᱪᱟᱵᱟᱭᱮᱱᱟ, ᱦᱟᱥᱟ ᱥᱚᱸᱜᱮᱢ ᱢᱮᱥᱟᱭᱮᱱᱟ, ᱠᱤᱱᱛᱩ ᱨᱟᱹᱥᱠᱟᱹ, ᱚᱱᱟ ᱞᱟᱹᱜᱤᱫ ᱛᱮᱜᱤᱧ ᱢᱮᱱ ᱦᱚᱪᱚᱭᱮᱫᱟ ᱡᱮ ᱨᱟᱹᱥᱠᱟᱹ ᱟᱞᱚᱯᱮ, ᱟᱯᱚᱱ ᱴᱷᱮᱱ ᱟᱞᱚᱯᱮ ᱫᱚᱦᱚ ᱠᱟᱜᱼᱟ᱾ ᱨᱟᱹᱥᱠᱟᱹ ᱫᱚ ᱡᱟᱦᱟᱸᱭ ᱢᱮᱱᱟᱜ ᱠᱚ ᱛᱟᱵᱚᱱᱟ, ᱫᱚᱝ ᱵᱟᱝ ᱞᱟᱜᱽᱲᱮ ᱥᱮᱨᱮᱧ, ᱟᱥᱚᱞᱮ ᱟᱭᱳ ᱛᱟᱠᱚ ᱵᱟᱝ ᱵᱳᱢᱟ ᱛᱟᱠᱚ ᱥᱟᱱᱟᱢ ᱠᱚᱜᱮ ᱫᱟᱣ ᱞᱮ ᱮᱢ ᱟᱠᱟᱫ ᱠᱚᱣᱟ᱾ ᱢᱤᱫᱴᱟᱝ ᱠᱳᱞᱠᱟᱛᱟ ᱨᱮᱱᱟᱝ ᱟᱠᱟᱥᱟᱹᱲᱤ ᱞᱮ ᱟᱠᱟ ᱟᱠᱟᱫᱟ᱾ ᱫᱚᱝ ᱵᱟᱝ ᱞᱟᱜᱽᱲᱮ ᱥᱮᱨᱮᱧ ᱨᱮ ᱡᱟᱦᱟᱸᱭ ᱢᱤᱫᱴᱟᱝ ᱞᱮ ᱥᱤᱫᱽᱫᱷᱟᱱᱛᱚᱭᱟ, ᱢᱤᱫᱴᱟᱝ ᱥᱤᱨᱯᱟᱹ ᱢᱟᱱᱮ ᱟᱠᱟᱥᱟᱹᱲᱤ ᱞᱮ ᱮᱢᱟᱭᱟ᱾ ᱛᱚ ᱱᱤᱭᱟᱹ ᱜᱮ ᱠᱟᱛᱷᱟ ᱫᱚᱧ ᱢᱩᱪᱟᱹᱫ ᱮᱫᱟ᱾ ᱱᱤᱛᱚᱝ ᱚᱠᱚᱭ? ᱟᱢᱟᱜ ᱧᱩᱛᱩᱢ ᱤᱧ ᱞᱟᱹᱭ ᱮᱫᱟ᱾ ᱪᱮᱫ ᱛᱟᱢ ᱧᱩᱛᱩᱢ? ᱪᱮᱫ ᱛᱟᱢ ᱧᱩᱛᱩᱢ? ᱱᱤᱛᱚᱝ ᱫᱚ ᱟᱸᱡᱚᱢ ᱟᱵᱚᱱᱟ ᱠᱚᱭᱮᱠ ᱠᱚᱴᱟ ᱠᱟᱛᱷᱟ ᱥᱤᱛᱟᱨᱟᱢ ᱵᱟᱥᱠᱮ᱾ ᱥᱟᱠᱟᱢ ᱦᱚᱸ ᱥᱟᱜᱮᱱ ᱨᱩᱣᱟᱹᱲ, ᱢᱮᱱᱠᱷᱟᱱ ᱛᱮᱦᱮᱧ ᱞᱮᱠᱟᱱ ᱫᱤᱱ ᱨᱮ ᱯᱚᱨᱚᱵᱽ ᱯᱟᱛᱟ ᱨᱮ ᱡᱟᱹᱱᱤᱡ ᱟᱫᱚ ᱵᱟᱵᱚᱱ ᱧᱟᱯᱟᱢ ᱨᱩᱣᱟᱹᱲ᱾ ᱠᱟᱛᱷᱟ ᱫᱚ ᱛᱟᱦᱮᱸ, ᱦᱮᱞᱳ, ᱠᱟᱛᱷᱟ ᱫᱚ ᱛᱟᱦᱮᱸᱱᱟ, ᱢᱚᱱᱮ ᱫᱚ ᱜᱚᱴᱟᱭᱮᱱᱟ ᱱᱚᱣᱟ ᱞᱟᱹᱭᱯᱩᱠᱩᱨ ᱟᱛᱳ ᱨᱮ, ᱠᱤᱱᱛᱩ ᱧᱟᱯᱟᱢ ᱞᱮᱱᱟ ᱵᱚᱱ ᱱᱚᱣᱟ ᱯᱚᱨᱚᱵᱽ ᱴᱟᱺᱰᱤ ᱞᱮᱠᱟᱱ ᱫᱤᱱ ᱨᱮ, ᱟᱨ ᱵᱚᱱ ᱧᱟᱯᱟᱢ ᱨᱩᱣᱟᱹᱲ, ᱵᱤᱨ ᱵᱩᱨᱩ ᱫᱟᱨᱮ ᱥᱟᱠᱟᱢ ᱦᱚᱸ ᱥᱟᱜᱮᱱ ᱨᱩᱣᱟᱹᱲ, ᱟᱨ ᱵᱚᱱ ᱧᱟᱯᱟᱢ ᱨᱩᱣᱟᱹᱲ ᱥᱮ ᱵᱟᱵᱚᱱ ᱧᱟᱯᱟᱢ ᱨᱩᱣᱟᱹᱲ᱾ ᱦᱮᱸ, ᱛᱟ ᱚᱠᱚᱭ ᱠᱚ ᱫᱚᱝ ᱞᱟᱜᱽᱲᱮ ᱞᱟᱹᱜᱤᱫ ᱧᱩᱛᱩᱢ ᱯᱮ ᱮᱢᱚᱜ ᱠᱟᱱ ᱛᱟᱵᱚᱱᱟ, ᱟᱹᱰᱤ ᱞᱚᱜᱚᱱ ᱮᱢᱚᱜ ᱧᱩᱛᱩᱢ ᱯᱮ ᱮᱢ ᱦᱚᱴᱚ ᱠᱟᱜᱼᱟ᱾ ᱪᱮᱫᱟᱜ ᱥᱮ ᱟᱞᱮᱭᱟᱜ ᱫᱚ ᱠᱳᱞᱠᱟᱛᱟ ᱠᱷᱚᱱ ᱦᱮᱡ ᱟᱠᱟᱱ ᱟᱠᱟ ᱥᱟᱹᱲᱤ, ᱚᱠᱚᱭ ᱪᱚᱭ ᱵᱟᱸᱫᱮᱭᱟ ᱪᱷᱟᱯᱟ ᱥᱟᱹᱲᱤ, ᱚᱱᱟ ᱞᱟᱹᱜᱤᱫ ᱥᱚᱦᱚᱨ ᱥᱮᱴᱮᱨ ᱠᱚ ᱢᱤᱫ ᱦᱚᱲ ᱜᱮ ᱧᱩᱛᱩᱢᱮ ᱮᱢ ᱞᱮᱫᱮᱭᱟ, ᱢᱚᱱᱤᱠᱟ ᱦᱮᱢᱵᱨᱚᱢ᱾ ᱩᱱᱤ ᱫᱚᱝ ᱟᱨ ᱢᱤᱫᱴᱮᱱ ᱞᱟᱜᱽᱲᱮ ᱥᱮᱨᱮᱧ ᱟᱸᱡᱚᱢ ᱠᱟᱛᱮ ᱟᱸᱡᱚᱢ ᱚᱰᱚᱠ ᱟᱜ ᱵᱚᱱᱟᱭ᱾ ᱚᱱᱟ ᱥᱟᱶᱛᱮ ᱟᱨᱚ ᱚᱠᱚᱭ ᱠᱚ ᱨᱩᱥᱤᱠᱟ ᱠᱚ ᱢᱮᱱᱟᱜ ᱯᱮᱭᱟ, ᱠᱟᱹᱴᱤᱡ ᱥᱮᱨᱮᱧ ᱠᱟᱹᱴᱤᱡ ᱯᱮ ᱮᱛᱚᱦᱚᱵ ᱞᱮᱠᱷᱟᱱ ᱠᱟᱹᱴᱤᱡ ᱟᱹᱰᱤ ᱞᱮ ᱠᱩᱥᱤ ᱠᱚᱜᱼᱟ᱾ 16ᱴᱤ ᱢᱮᱱᱟᱜ ᱠᱚᱣᱟ, 16ᱴᱤ ᱢᱮᱱᱟᱜ ᱠᱚᱣᱟ᱾ 16ᱴᱤ, ᱚᱱᱟ ᱫᱚ 16ᱴᱤ ᱠᱚᱨᱟᱣ ᱦᱩᱭᱩᱜᱼᱟ ᱛᱚ᱾ এই, তোরা হাত পা লড়াইনি, ছবি তোলা হচ্ছে, ছবি তোলা হচ্ছে। চকলেট বেশি থাকে, অসুবিধা নেই। ক্যামেরা হচ্ছে। ᱦᱮᱸ, ᱥᱮᱬᱟ ᱢᱮ᱾ ᱦᱮᱸ, ᱟᱞᱚᱯᱮ ᱞᱟᱹᱭᱟ, ᱟᱯᱮ ᱟᱞᱚᱯᱮ ᱨᱚᱲᱟ᱾ ᱪᱚᱜ ᱢᱮ, ᱰᱩᱠᱩ ᱢᱮᱱᱟᱜ ᱠᱚ᱾ ᱦᱮᱸ, ᱞᱟᱹᱭ ᱩᱱᱤ ᱱᱚᱛᱮ ᱟᱹᱜᱩᱭ ᱵᱮᱱ, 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 ᱱᱚᱛᱮ ᱟᱹᱜᱩᱭ ᱵᱮᱱ᱾ ᱱᱚᱛᱮ ᱥᱟᱵ ᱟᱹᱜᱩᱭ ᱵᱮᱱ᱾ সবাই মেরে দিয়েছে, মেরে দিয়েছে, মেরে দিয়েছে ঠাক করে। হ্যালো। খেলায় অংশগ্রহণ করছে কলকাতা একাডেমি ভার্সেস মুকুন্দপাড়া লক্ষ্মী মাতা, এসকে গাঁও। ᱛᱷᱤᱭᱟᱹ ᱠᱮᱫᱟᱭ ᱩᱱᱤ ᱜᱤᱫᱽᱨᱟᱹ, ᱦᱮᱸ? ᱵᱤᱥᱟᱞᱮ ᱛᱷᱤᱭᱟᱹ ᱠᱮᱫᱟᱭ᱾ ᱦᱮᱸ? ᱵᱤᱨᱟᱴ ᱛᱷᱤᱭᱟᱹ ᱠᱮᱫᱟ ᱵᱟᱝ? ᱛᱤ ᱪᱟᱞᱟᱣᱮᱱ ᱛᱟᱢᱟ᱾ ᱪᱟᱪᱟᱨᱟᱜ ᱜᱮ ᱦᱮᱡ ᱠᱟᱱᱟ᱾ ᱠᱳᱞᱠᱟᱛᱟ ᱮᱠᱟᱰᱮᱢᱤ ᱵᱷᱟᱨᱥᱮᱥ ᱢᱩᱠᱩᱱᱫᱚᱯᱟᱲ ᱞᱚᱠᱠᱷᱤ ᱢᱟᱛᱟ᱾ ᱟᱭᱳ ᱦᱚᱲᱟᱜ ᱴᱩᱠᱩᱡ ᱫᱟᱞ ᱞᱤᱧ ᱢᱮᱛᱟ ᱯᱮ ᱠᱟᱱᱟ, ᱯᱷᱟᱥᱴ ᱥᱮᱠᱮᱱᱰ ᱯᱮ ᱥᱟᱵ ᱠᱚᱣᱟ, ᱛᱷᱟᱨᱰ ᱫᱚ ᱟᱞᱚ ᱯᱮ ᱥᱟᱵ ᱠᱚᱣᱟ, ᱯᱷᱟᱥᱴ ᱥᱮᱠᱮᱱᱰ᱾ ᱦᱮᱸ? ᱮᱭ, ᱥᱮᱵ ᱢᱮ, ᱥᱮᱵ ᱢᱮ᱾ ᱵᱟᱦ! ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ᱾ ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾